ᱩᱛᱟᱹᱨ ᱜᱮ ᱛᱟᱦᱮᱱᱟ᱾ 10 ᱠᱤᱞᱳ ᱜᱟᱱ ᱦᱟᱹᱠᱩ ᱱᱚᱰᱮ ᱠᱚ ᱯᱟᱲᱟᱣ ᱞᱮᱱᱟ᱾ ᱛᱟᱞᱟ ᱨᱮᱫᱚ ᱚᱠᱟ ᱞᱮᱠᱟ ᱤᱭᱟᱹ? ᱱᱩᱠᱤᱱ ᱫᱚ ᱪᱤᱞᱤ ᱦᱟᱹᱠᱩ ᱠᱟᱱᱟ ᱠᱤᱱ? ᱛᱟᱨᱯᱚᱨᱮ ᱜᱳᱞᱰᱮᱱ ᱠᱟᱞᱟᱨ ᱠᱤᱱ ᱧᱮᱞᱚᱜ ᱠᱟᱱᱟ᱾ ᱠᱚ ᱢᱟᱨᱟᱝ ᱵᱟ ᱱᱟᱦᱟᱜ ᱫᱩᱥᱨᱟᱹᱭ ᱛᱩᱞᱮᱫ ᱛᱟᱵᱚᱱᱟ, ᱫᱮᱠᱷᱤ ᱵᱟ ᱱᱤᱛᱚᱜ ᱠᱚ ᱯᱟᱲᱟᱜ ᱠᱟᱱᱟ ᱥᱮ ᱵᱟᱝᱟ᱾ ᱦᱟᱹᱠᱩ ᱯᱩᱨᱟᱹ ᱠᱩᱡᱩ ᱠᱩᱡᱩ ᱠᱤᱱ ᱛᱩᱞ ᱤᱫᱤᱭᱮᱫ ᱠᱚᱣᱟ ᱵᱟᱨᱭᱟ ᱠᱚᱲᱟ, ᱧᱮᱞ ᱫᱟᱲᱮᱭᱟᱠᱤᱱ ᱛᱟᱵᱚᱱᱟ ᱯᱮ᱾ ᱥᱟᱱᱟᱢ ᱠᱚᱜᱮ ᱡᱚᱦᱟᱨ, ᱥᱟᱶᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱮᱱ ᱱᱟᱣᱟ ᱵᱷᱞᱚᱜ ᱵᱷᱤᱰᱤᱭᱳ ᱨᱮ᱾ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱᱟ 25/2/2026᱾ ᱟᱨ ᱛᱮᱦᱮᱧ ᱫᱚ ᱱᱟᱜ ᱢᱤᱫᱴᱮᱱ ᱯᱷᱤᱥᱤᱝ ᱵᱷᱤᱰᱤᱭᱳ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱟᱨ ᱱᱟᱦᱟᱜ ᱯᱮ ᱧᱮᱞ ᱫᱟᱲᱮᱭᱟᱜ ᱠᱟᱱ ᱛᱟᱵᱚᱱᱟ, ᱠᱚᱲᱟ ᱠᱚ ᱯᱩᱨᱟᱹ ᱠᱚ ᱨᱮᱰᱤ ᱪᱟᱵᱟ ᱟᱠᱟᱱᱟ᱾ ᱟᱨ ᱦᱟᱹᱠᱩ ᱜᱚᱡ ᱫᱚ ᱱᱟᱦᱟᱜ ᱦᱩᱭᱩᱜ ᱠᱟᱱ ᱛᱟᱵᱚᱱᱟ ᱟᱞᱮ ᱱᱚᱣᱟ ᱯᱚᱧᱪᱟᱭᱮᱛ ᱜᱟᱹᱰᱭᱟᱹ ᱨᱮᱜᱮ ᱱᱟᱦᱟᱜ ᱛᱮᱦᱮᱧ ᱦᱟᱹᱠᱩ ᱞᱮ ᱥᱟᱵ ᱠᱚ ᱞᱟᱹᱜᱤᱫ᱾ ᱟᱨ ᱚᱱᱟ ᱯᱷᱤᱥᱤᱝ ᱵᱷᱤᱰᱤᱭᱳ ᱜᱮ ᱱᱟᱦᱟᱜ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱨᱮᱰᱤ ᱪᱟᱵᱟ ᱟᱠᱟᱱᱟ ᱠᱚ᱾ ᱟᱨ ᱚᱱᱟ ᱴᱚᱞᱤ ᱠᱚ ᱩᱰᱩᱠ ᱠᱟᱜ ᱛᱟᱞᱮᱭᱟ ᱟᱨ ᱰᱮᱠᱪᱤ ᱵᱟᱨᱭᱟ᱾ ᱟᱨ ᱛᱟᱨᱯᱚᱨᱮ ᱱᱩᱠᱩ ᱠᱚᱲᱟ ᱠᱚ, ᱵᱟᱹᱠᱤ ᱠᱚᱲᱟ ᱠᱚᱠᱚ ᱦᱤᱡᱩᱜ ᱠᱟᱱ ᱜᱮᱭᱟ ᱱᱟᱦᱟᱜ, ᱫᱟᱠᱟ ᱠᱚ ᱡᱚᱢ ᱵᱟᱲᱟᱭᱮᱫ ᱜᱮᱭᱟ ᱠᱚ᱾ ᱟᱨ ᱟᱞᱮ ᱱᱟᱦᱟᱜ ᱞᱮ ᱢᱟᱲᱟᱝ ᱦᱟᱛᱟᱲᱚᱜ ᱠᱟᱱᱟ ᱜᱟᱹᱰᱭᱟᱹ ᱥᱮᱱ᱾ ᱟᱨ ᱯᱟᱹᱥᱤ ᱠᱚ ᱱᱟᱦᱟᱜ ᱠᱚ ᱤᱫᱤᱭᱮᱫᱼᱟ ᱠᱚ, ᱠᱚᱲᱟ ᱠᱚᱠᱚ ᱪᱟᱞᱟᱜ ᱠᱟᱱᱟ᱾ ᱛᱚ ᱪᱚᱞᱚ ᱵᱚ, ᱛᱮᱦᱮᱧ ᱫᱚ ᱢᱤᱫᱴᱟᱝ ᱦᱩᱰᱤᱧ ᱧᱚᱜᱟᱜ ᱯᱷᱤᱥᱤᱝ ᱵᱷᱤᱰᱤᱭᱳ ᱠᱟᱛᱮᱧ ᱦᱤᱡᱩᱜ ᱠᱟᱱ ᱛᱟᱵᱚᱱᱟ᱾ ᱵᱷᱤᱰᱤᱭᱳ ᱨᱮ ᱥᱟᱱᱟᱢ ᱠᱚᱜᱮ ᱛᱟᱦᱮᱱ ᱛᱟᱵᱚᱱ ᱯᱮ ᱟᱨ ᱛᱮᱦᱮᱧᱟᱜ ᱦᱟᱹᱠᱩ ᱜᱚᱡ ᱵᱷᱤᱰᱤᱭᱳ ᱧᱮᱞ ᱥᱟᱸᱜᱮ ᱛᱟᱵᱚᱱ ᱯᱮ᱾ ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱱᱟᱦᱟᱜ ᱜᱟᱹᱰᱭᱟᱹ ᱛᱟᱵᱚ, ᱡᱟᱦᱟᱸ ᱨᱮ ᱟᱵᱚᱣᱟᱜ ᱯᱚᱧᱪᱟᱭᱮᱛ ᱜᱟᱹᱰᱭᱟᱹ ᱢᱮᱱᱟᱜᱼᱟ ᱚᱸᱰᱮ᱾ ᱟᱨ ᱱᱚᱜᱼᱚᱭ ᱠᱚᱲᱟ ᱠᱚ ᱱᱚᱜᱼᱚ ᱱᱚᱝᱠᱟ ᱥᱟᱵ ᱟᱠᱟᱫ ᱛᱟᱵᱚᱱᱟ ᱠᱚ ᱵᱟᱹᱞᱴᱤ ᱠᱚ, ᱵᱟᱹᱞᱴᱤ, ᱰᱮᱠᱪᱤ᱾ ᱟᱨ ᱟᱞᱮ ᱜᱮ ᱱᱟᱦᱟᱜ ᱞᱮ ᱢᱟᱲᱟᱝ ᱧᱚᱜ ᱠᱟᱱᱟ, ᱵᱟᱹᱠᱤ ᱠᱚᱲᱟ ᱫᱚ ᱱᱟᱦᱟᱜ ᱠᱚ ᱛᱟᱭᱚᱢ ᱟᱠᱟᱱ ᱜᱮᱭᱟ᱾ ᱟᱨ ᱟᱞᱮ ᱱᱟᱦᱟᱜ ᱦᱮᱡ ᱠᱟᱛᱮ ᱱᱚᱣᱟ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱣᱟ ᱦᱩᱭᱩᱜ ᱠᱟᱱᱟ ᱚᱱᱟ ᱯᱩᱠᱷᱨᱤ᱾ ᱟᱨ ᱢᱟᱫ ᱠᱚ ᱱᱟᱦᱟᱜ ᱞᱮ ᱨᱟᱠᱟᱵ ᱵᱟᱲᱟ ᱦᱟᱛᱟᱲᱟ, ᱦᱮᱡ ᱞᱮᱱ ᱯᱟᱹᱥᱤ ᱱᱟᱦᱟᱜ ᱠᱚ ᱟᱹᱜᱩ ᱛᱚᱨᱟᱭᱮᱫᱼᱟ ᱠᱚ, ᱛᱟᱭᱚᱢ ᱟᱠᱟᱱ ᱛᱟᱵᱚᱱᱟ ᱠᱚ, ᱤᱱᱟᱹ ᱯᱚᱨᱮ ᱱᱟᱦᱟᱜ ᱯᱟᱹᱥᱤ ᱵᱚ ᱠᱷᱟᱸᱡᱚᱭᱟ᱾ ᱟᱨ ᱫᱮᱠᱷᱤ ᱵᱟ ᱦᱟᱹᱠᱩ ᱛᱤᱱᱟᱹᱜ ᱠᱚ ᱯᱟᱲᱟᱣ ᱠᱟᱱᱟ ᱥᱮ ᱵᱟᱝᱟ, ᱵᱷᱤᱰᱤᱭᱳ ᱨᱮ ᱛᱟᱦᱮᱱ ᱛᱟᱵᱚᱱ ᱯᱮ, ᱫᱮᱠᱷᱟᱣ ᱟᱯᱮᱭᱟ᱾ ᱱᱚᱰᱮ ᱫᱚ ᱯᱩᱨᱟᱹ ᱢᱟᱨᱟᱝ ᱢᱟᱨᱟᱝ ᱦᱟᱹᱠᱩ ᱠᱚ ᱢᱮᱱᱟᱜ ᱛᱟᱦᱮᱸᱫ ᱠᱚᱣᱟ ᱥᱮ᱾ 2 ᱠᱤᱞᱳ, 3 ᱠᱤᱞᱳ, 4 ᱠᱤᱞᱳ᱾ ᱱᱚᱣᱟ ᱠᱚᱨᱮ ᱰᱮᱠᱪᱤ ᱠᱚᱵᱚ ᱫᱚᱦᱚ ᱠᱮᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟᱛᱨᱚ ᱱᱤᱱᱟᱹᱜ ᱯᱩᱱ ᱢᱚᱬᱮ ᱦᱚᱲ ᱜᱟᱱ ᱠᱚᱲᱟ ᱵᱚ ᱥᱮᱴᱮᱨ ᱟᱠᱟᱱᱟ ᱱᱤᱛᱚᱜ᱾ ᱛᱚ ᱪᱚᱞᱚ ᱵᱚ, ᱢᱟᱫ ᱠᱚ ᱨᱟᱠᱟᱵ ᱵᱟᱲᱟ ᱞᱮᱜᱮ᱾ ᱛᱚ ᱜᱟᱛᱮ ᱠᱚ ᱛᱟᱵᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱫᱚ ᱯᱩᱨᱟᱹ ᱢᱟᱫ ᱨᱟᱠᱟᱵ ᱱᱟᱦᱟᱜ ᱟᱹᱰᱤ ᱡᱳᱨᱥᱳᱨ ᱪᱷᱩᱴᱟᱹᱣ ᱦᱩᱭ ᱠᱟᱱᱟ᱾ ᱟᱨ ᱦᱟᱱᱛᱮ ᱨᱮ ᱯᱮ ᱧᱮᱞ ᱫᱟᱲᱮᱭᱟᱜ ᱠᱟᱱ ᱛᱟᱵᱚᱱᱟ ᱜᱳᱵᱤᱱᱫᱟ ᱯᱩᱨᱟᱹᱭ ᱟᱬᱜᱚ ᱟᱠᱟᱱᱟ᱾ ᱤᱫᱤᱭᱮᱫ ᱛᱟᱞᱟᱝ ᱢᱮ, ᱦᱚᱸ ᱪᱩᱠᱟᱹᱜ ᱦᱟᱱᱛᱮ᱾ ᱦᱟᱱᱛᱮ ᱨᱮ ᱯᱚᱸᱰᱟ ᱫᱟ ᱢᱮᱱᱟᱭᱟ, ᱟᱨ ᱱᱚᱛᱮ ᱨᱮ ᱵᱤᱨᱚ ᱪᱮᱫ ᱪᱚ ᱚᱱᱟ ᱛᱟᱞᱟᱨᱮ ᱪᱤᱠᱟᱹᱭᱮᱫᱼᱟᱭ? ᱱᱟᱴᱤᱥ ᱞᱮᱠᱟ ᱛᱟᱞᱟᱨᱮ ᱵᱚᱞᱚ ᱟᱠᱟᱱᱟᱭ ᱵᱟ? ᱩᱱᱤ ᱟᱭᱰᱤᱭᱟᱭ ᱞᱟᱹᱭᱮᱫᱼᱟ᱾ ᱟᱭᱰᱤᱭᱟᱭ ᱞᱟᱹᱭᱮᱫᱼᱟ᱾ ᱟᱪᱪᱷᱟ, ᱚᱱᱠᱟ ᱯᱩᱨᱟᱹ ᱡᱳᱨᱥᱳᱨ ᱢᱟᱫ ᱨᱟᱠᱟᱵ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱡᱳᱨᱥᱳᱨ ᱠᱚᱲᱟ ᱠᱚᱠᱚ ᱪᱷᱩᱴᱟᱹᱣ ᱟᱠᱟᱱ ᱛᱟᱵᱚᱱᱟ ᱢᱟᱫ ᱨᱟᱠᱟᱵ᱾ ᱤᱱᱟᱹ ᱯᱚᱨᱮ ᱱᱟᱦᱟᱜ ᱵᱚ ᱟᱬᱜᱚᱭᱟ ᱯᱟᱹᱥᱤ ᱵᱟ ᱡᱟᱞᱟᱢ᱾ ᱟᱨ ᱛᱚ ᱜᱟᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱜᱟᱹᱰᱭᱟᱹ ᱯᱷᱟᱸᱠᱟ ᱜᱮ ᱧᱮᱞ ᱜᱚᱫ ᱮᱱᱟ᱾ ᱡᱟᱦᱟᱸ ᱛᱤᱱᱟᱹᱜ ᱢᱟᱫ ᱠᱚ ᱛᱟᱦᱮᱸ ᱠᱟᱱᱟ, ᱚᱱᱟ ᱠᱚ ᱡᱚᱛᱚ ᱠᱚ ᱨᱟᱠᱟᱵ ᱪᱟᱵᱟ ᱤᱫᱤ ᱜᱚᱫ ᱠᱮᱫᱟ ᱠᱚ, ᱟᱨ ᱵᱟᱨᱭᱟ ᱯᱮᱭᱟ ᱜᱟᱱ ᱢᱮᱱᱟᱜᱼᱟ᱾ ᱟᱨ ᱱᱚᱱᱛᱮ ᱨᱮ ᱢᱟᱨᱟᱝᱵᱟ ᱛᱩᱞ ᱡᱟᱞᱟᱢ ᱟᱹᱜᱩ ᱟᱠᱟᱫ ᱛᱟᱵᱚᱱᱟ, ᱠᱟᱹᱴᱤᱡ ᱥᱮᱴᱤᱝ ᱵᱟᱲᱟᱭᱮᱫᱼᱟ᱾ ᱥᱮᱴᱤᱝ ᱪᱟᱹᱞᱩ ᱟᱠᱟᱱᱟ᱾ ᱥᱮᱴᱤᱝ ᱪᱟᱹᱞᱩ ᱟᱠᱟᱱᱟ᱾ ᱤᱱᱟᱹ ᱯᱚᱨᱮ ᱱᱟᱦᱟᱜ ᱵᱟᱹᱭᱥᱟᱹᱣ ᱛᱟᱵᱚᱱᱟ᱾ ᱟᱨ ᱱᱚᱣᱟ ᱠᱚᱨᱮ ᱠᱚᱲᱟ ᱠᱚ ᱛᱤᱱᱟᱹᱜ ᱜᱟᱱ ᱠᱚ ᱫᱩᱲᱩᱵ ᱵᱟᱲᱟ ᱟᱠᱟᱱᱟ ᱠᱚ, ᱚᱱᱟ ᱠᱚᱨᱮ ᱠᱚ ᱟᱬᱜᱚ ᱟᱠᱟᱱᱟ ᱠᱚ᱾ ᱱᱚᱣᱟ ᱯᱩᱸᱰ ᱜᱮᱯᱮ ᱧᱮᱞᱮᱫ ᱛᱟᱵᱚᱱᱟ, ᱱᱚᱣᱟ ᱫᱚ ᱩᱱᱤ ᱵᱟᱹᱵᱩ ᱯᱟᱹᱥᱤ ᱟᱹᱜᱩ ᱟᱠᱟᱫ ᱛᱟᱵᱚᱱᱟᱭ᱾ ᱟᱨ ᱠᱤᱪᱷᱤ ᱜᱟᱱ ᱢᱟᱫ ᱢᱮᱱᱟᱜᱼᱟ ᱱᱟᱦᱟᱜ, ᱟᱨ ᱚᱱᱟ ᱦᱟᱸᱜ ᱵᱚ ᱨᱟᱠᱟᱵ ᱪᱟᱵᱟ ᱞᱮᱠᱷᱟᱱ ᱦᱟᱸᱜ ᱵᱚ ᱟᱬᱜᱚᱭᱟᱵᱚ ᱯᱟᱹᱥᱤ᱾ ᱢᱟᱨᱟᱝᱵᱟ ᱯᱩᱨᱟᱹᱭ ᱥᱮᱴᱤᱝ ᱜᱚᱫ ᱠᱮᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱯᱩᱨᱟᱹᱭ ᱛᱩᱞ ᱵᱤᱰᱟᱹᱣ ᱜᱚᱫ ᱠᱮᱜᱼᱟᱭ ᱱᱟᱦᱟᱜ᱾ ᱵᱮᱥ᱾ ᱦᱳᱭ, ᱜᱷᱩᱴᱩ ᱨᱮᱜᱮ ᱱᱟᱦᱟᱜ ᱱᱚᱣᱟ ᱫᱚ ᱛᱩᱞ ᱟᱠᱟᱫᱼᱟ᱾ ᱟᱨ ᱱᱤᱭᱟᱹ ᱛᱮ, ᱟᱨ ᱵᱟᱥᱚᱱᱛ ᱦᱚᱯᱚᱱ ᱵᱟ ᱱᱤᱛ ᱨᱮᱱᱟᱜ ᱮᱱᱴᱨᱤ ᱛᱟᱵᱚᱱᱟ᱾ ᱢᱟᱨᱟᱝᱵᱟᱭ ᱛᱩᱞ ᱠᱮᱜᱼᱟ, ᱟᱹᱰᱤ ᱪᱚᱴᱮ ᱛᱩᱞ ᱠᱟᱜᱼᱟ᱾ ᱱᱤᱛᱚᱜ ᱱᱟᱦᱟᱜ ᱵᱟᱹᱭᱥᱟᱹᱣ ᱞᱟᱹᱜᱤᱫ ᱫᱮᱠᱷᱤᱵᱟ᱾ ᱦᱳᱭ, ᱵᱟᱹᱭᱥᱟᱹᱣ ᱠᱟᱛᱮ ᱢᱤᱫ ᱫᱷᱟᱣ ᱛᱩᱞ ᱵᱤᱞᱟᱹᱣ ᱢᱮᱥᱮ᱾ ᱢᱟᱨᱟᱝᱵᱟ ᱯᱷᱟᱭᱱᱟᱞᱤ ᱵᱟᱹᱭᱥᱟᱹᱣ ᱩᱛᱟᱹᱨ ᱠᱮᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱫᱚᱱ ᱩᱛᱟᱹᱨ ᱠᱮᱜᱼᱟ ᱠᱚ᱾ ᱵᱟᱝ ᱵᱟᱹᱭᱥᱟᱹᱣ ᱴᱷᱤᱠ ᱞᱮᱱᱟ, ᱟᱯ ᱰᱟᱣᱩᱱ, ᱟᱯ ᱰᱟᱣᱩᱱ ᱜᱮ ᱵᱟᱹᱭᱥᱟᱹᱣ᱾ ᱭᱟ, ᱢᱟ ᱭᱟ, ᱩᱱᱤ ᱚᱸᱰᱮ ᱫᱚ ᱵᱟᱝ ᱵᱟᱹᱭᱥᱟᱹᱣ ᱞᱮᱱᱟ᱾ ᱢᱟᱥᱮ ᱢᱟᱨᱟᱝᱵᱟ ᱛᱩᱞ ᱢᱮ᱾ ᱵᱟᱝᱠᱷᱟᱱ ᱫᱚ ᱯᱟᱲᱟᱣ ᱢᱮ ᱦᱟᱹᱠᱩ ᱵᱟ᱾ ᱵᱟᱝ, ᱴᱷᱤᱠ ᱜᱮᱭᱟ, ᱥᱟᱦᱟᱣ ᱠᱟᱜ ᱜᱮᱭᱟᱭ᱾ ᱠᱚ ᱢᱟᱨᱟᱝᱵᱟ ᱱᱟᱦᱟᱜ ᱫᱩᱥᱨᱟᱹᱭ ᱛᱩᱞᱮᱫ ᱛᱟᱵᱚᱱᱟ, ᱫᱮᱠᱷᱤᱵᱟ ᱱᱤᱛᱚᱜ ᱠᱚ ᱯᱟᱲᱟᱜ ᱠᱟᱱᱟ ᱥᱮ ᱵᱟᱝᱟ᱾ ᱠᱩᱨᱤᱭᱟᱱ ᱠᱚ ᱠᱷᱟᱹᱞᱤ ᱜᱮ ᱥᱮ ᱪᱮᱛᱟ? ᱵᱟᱝ ᱠᱚ ᱯᱟᱲᱟᱣ ᱠᱟᱱᱟ᱾ ᱦᱟᱹᱠᱩ ᱦᱚᱸᱠᱚ ᱪᱟᱞᱟᱠ ᱜᱮᱭᱟ, ᱟᱞᱮ ᱦᱚᱲ ᱦᱚᱸᱞᱮ ᱪᱟᱞᱟᱠ ᱜᱮᱭᱟ ᱞᱮ ᱮᱠᱷᱮᱨ᱾ ᱠᱷᱟᱹᱞᱤ ᱱᱚᱣᱟ ᱰᱷᱟᱠᱟ ᱡᱟᱞᱟᱢ ᱛᱮᱢᱟ ᱱᱟᱦᱟᱜ ᱵᱟᱞᱮ ᱥᱟᱵ ᱪᱟᱵᱟ ᱫᱟᱲᱮᱭᱟᱠᱚᱣᱟ, ᱟᱨ ᱥᱟᱵ ᱢᱟ ᱱᱟᱦᱟᱜ ᱵᱟᱞᱮ ᱥᱟᱵ ᱪᱟᱵᱟ ᱠᱚᱜᱮᱭᱟ᱾ ᱱᱚᱜᱼᱚ ᱱᱚᱝᱠᱟ ᱱᱟᱦᱟᱜ ᱟᱫᱚ ᱞᱟᱣᱴᱟ ᱠᱚ ᱠᱟᱹᱴᱤᱡ ᱞᱮ ᱚᱰᱟᱣᱮᱫᱼᱟ, ᱵᱩᱡᱷᱟᱹᱣ᱾ ᱵᱟᱨᱭᱟ ᱞᱟᱣᱴᱟ ᱞᱮ ᱚᱰᱟᱣ ᱟᱠᱟᱫ, ᱢᱤᱫᱴᱮᱱ ᱦᱟᱱᱟ ᱯᱟᱦᱴᱟ ᱨᱮ ᱟᱨ ᱢᱤᱫᱴᱮᱱ ᱱᱚᱣᱟ ᱯᱟᱦᱴᱟ ᱨᱮ᱾ ᱟᱨ ᱦᱟᱱᱟ ᱠᱚᱨᱮ ᱯᱮ ᱧᱮᱞᱮᱫ ᱛᱟᱵᱚᱱᱟ, ᱯᱩᱨᱟᱹ ᱦᱟᱹᱠᱩ ᱠᱚ ᱯᱟᱹᱥᱤ ᱠᱟᱱᱟ, ᱯᱩᱨᱟᱹ ᱵᱩᱨᱵᱩᱨᱩᱡ ᱩᱛᱟᱹᱨᱮᱜᱼᱟ ᱠᱚ᱾ ᱱᱚᱰᱮ ᱠᱷᱚᱱ ᱢᱟ ᱵᱟᱭ ᱪᱤᱱᱦᱟᱹᱜ ᱠᱟᱱᱟ᱾ ᱢᱚᱴᱟ ᱢᱚᱴᱟ ᱠᱚᱨᱮ ᱜᱮ ᱯᱟᱞᱮ ᱠᱚ ᱯᱟᱹᱥᱤ ᱠᱟᱱᱟ, ᱪᱮᱫᱟᱜ ᱥᱮ ᱯᱩᱨᱟᱹ ᱚᱸᱰᱮ ᱢᱟᱠᱚ ᱵᱚᱰᱮ ᱜᱚᱫ ᱠᱮᱜᱼᱟ ᱠᱚ᱾ ᱟᱨ ᱱᱚᱜᱼᱚ ᱱᱚᱰᱮ ᱱᱟᱦᱟᱜ ᱟᱨ ᱢᱤᱫᱴᱟᱝ ᱢᱟᱹᱡᱷᱟᱹᱨᱤ ᱥᱟᱹᱭᱤᱡ ᱯᱟᱹᱥᱤ ᱱᱟᱦᱟᱜ ᱱᱚᱣᱟ ᱫᱚᱞᱮ ᱚᱰᱟᱣᱮᱜᱼᱟ᱾ ᱟᱨ ᱱᱚᱱᱛᱮ ᱨᱮ ᱢᱟᱨᱟᱝᱵᱟ ᱢᱮᱱᱟᱭ ᱛᱟᱵᱚᱱᱟ᱾ ᱱᱚᱣᱟ ᱥᱟᱵ ᱫᱟᱵ ᱨᱮ ᱱᱟᱦᱟᱜ ᱢᱮᱱ ᱦᱤᱥᱟᱹᱵ ᱨᱮ ᱱᱟᱦᱟᱜ ᱵᱟᱹᱡᱩᱱ ᱢᱩᱨᱢᱩ ᱛᱟᱹᱠᱤᱱ ᱠᱤᱱ ᱛᱟᱦᱮᱱ ᱠᱟᱱᱟ᱾ ᱵᱟᱹᱡᱩᱱ ᱢᱩᱨᱢᱩ ᱛᱟᱹᱠᱤᱱ ᱢᱮᱱᱟᱜ ᱠᱤᱱᱟ᱾ ᱚᱱᱟ ᱛᱟᱭᱚᱢ ᱨᱮ ᱢᱮᱱᱟᱜ ᱠᱤᱱᱟ ᱫᱟᱹᱲᱩ ᱢᱩᱨᱢᱩ ᱛᱟᱹᱠᱤᱱ, ᱟᱹᱠᱤᱱᱤᱡ ᱦᱩᱰᱤᱧ ᱵᱚᱭᱦᱟ᱾ ᱚᱱᱟ ᱵᱷᱤᱛᱤᱨ ᱨᱮ ᱵᱟᱹᱡᱩᱱ ᱢᱩᱨᱢᱩ ᱫᱚ ᱠᱟᱹᱴᱤᱡ ᱮ ᱨᱚᱦᱮᱫ ᱵᱟᱲᱟ ᱧᱚᱜ ᱜᱮᱭᱟ᱾ ᱚᱱᱟ ᱨᱚᱦᱮᱫ ᱫᱚ ᱠᱟᱹᱭᱞᱩ ᱢᱩᱨᱢᱩᱭ ᱯᱟᱲᱟᱣ ᱵᱟᱲᱟᱭᱟ᱾ ᱱᱤᱛᱚᱜ ᱱᱟᱦᱟᱜ ᱱᱚᱰᱮ ᱡᱟᱜᱚᱨ ᱠᱟᱠᱟ ᱛᱟᱹᱠᱤᱱ ᱥᱚᱱᱟ ᱞᱮᱠᱟᱱ ᱦᱟᱹᱠᱩ ᱠᱤᱱ ᱨᱟᱠᱟᱵ ᱟᱠᱟᱫᱮᱭᱟ᱾ ᱟᱹᱰᱤ ᱢᱟᱨᱟᱝᱤᱡ᱾ ᱡᱟᱦᱳ, ᱱᱚᱝᱠᱟᱱ ᱦᱟᱹᱠᱩ ᱫᱚ ᱱᱟᱦᱟᱜ ᱟᱨ ᱜᱟᱹᱰᱭᱟᱹ ᱠᱚᱨᱮ ᱵᱟᱠᱚ ᱧᱮᱞ ᱵᱟᱲᱟ ᱟᱠᱟᱱᱟ᱾ ᱡᱟᱦᱳ, ᱱᱤᱛᱚᱜ ᱱᱟᱦᱟᱜ ᱱᱚᱰᱮ ᱦᱚᱯᱚᱱ ᱵᱟ ᱦᱚᱲ ᱛᱟᱹᱠᱤᱱ ᱠᱤᱱ ᱯᱟᱹᱥᱤ ᱟᱠᱟᱫᱮᱭᱟ᱾ ᱟᱫᱚ ᱟᱹᱰᱤ ᱜᱟᱹᱰᱭᱟᱹ, ᱟᱹᱰᱤ ᱜᱟᱹᱦᱤᱨ ᱜᱮᱭᱟ ᱥᱮ, ᱱᱚᱰᱮ 12 ᱯᱷᱩᱴ ᱜᱟᱱ ᱜᱟᱹᱰᱭᱟᱹ ᱫᱟᱜ ᱦᱩᱭᱩᱜᱼᱟ᱾ ᱟᱫᱚ ᱚᱱᱟ ᱜᱟᱹᱰᱭᱟᱹ ᱵᱷᱤᱛᱤᱨ ᱠᱷᱚᱱ ᱱᱟᱦᱟᱜ ᱛᱟᱞᱟ ᱨᱮᱜᱮ ᱱᱟᱦᱟᱜ ᱱᱩᱠᱤᱱ ᱫᱚᱠᱤᱱ ᱥᱟᱵ ᱟᱠᱟᱫᱮᱭᱟ᱾ ᱛᱚ ᱟᱹᱞᱤᱧ ᱦᱚᱸ ᱱᱟᱦᱟᱜ ᱛᱟᱞᱟ ᱵᱚᱞᱚ ᱧᱚᱜ ᱠᱟᱛᱮ ᱜᱮ ᱱᱟᱦᱟᱜ ᱱᱩᱭ ᱦᱟᱹᱠᱩ ᱱᱟᱦᱟᱜ ᱠᱟᱹᱴᱤᱡ ᱞᱤᱧ ᱵᱷᱤᱰᱤᱭᱳ ᱤᱫᱤᱭᱮ ᱠᱟᱱᱟ᱾ ᱟᱨᱦᱚᱸ ᱱᱟᱦᱟᱜ ᱱᱚᱝᱠᱟ ᱜᱮ ᱟᱹᱰᱤ ᱜᱟᱱ ᱦᱟᱹᱠᱩ ᱠᱚ ᱯᱟᱹᱥᱤ ᱠᱟᱱ ᱛᱟᱵᱚᱱᱟ᱾ ᱟᱫᱚ ᱵᱚᱭᱦᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱵᱩᱡᱷᱟᱹᱣ᱾ ᱟᱨᱦᱚᱸ ᱱᱟᱦᱟᱜ ᱱᱚᱝᱠᱟ ᱜᱮᱞᱮ ᱥᱟᱵ ᱨᱟᱠᱟᱵ ᱠᱚᱣᱟ ᱢᱟᱨᱟᱝ ᱢᱟᱨᱟᱝ ᱠᱚ ᱱᱟᱦᱟᱜ, ᱵᱩᱡᱷᱟᱹᱣ᱾ ᱦᱮᱸ, ᱛᱚ ᱜᱟᱛᱮ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱢᱟᱨᱟᱝ ᱢᱟᱨᱟᱝ ᱦᱟᱹᱠᱩ ᱞᱮ ᱥᱟᱵ ᱠᱮᱫ ᱠᱚᱣᱟᱞᱮ᱾ ᱱᱩᱭ ᱱᱚᱰᱮ ᱢᱤᱫᱴᱟᱝ ᱵᱤᱥᱱᱩᱭ ᱛᱩᱞ ᱟᱠᱟᱫᱮᱭᱟ, ᱱᱩᱭ ᱢᱤᱫᱴᱟᱝ᱾ ᱱᱩᱠᱤᱱ ᱫᱚ ᱪᱤᱞᱤ ᱦᱟᱹᱠᱩ ᱠᱟᱱᱟ ᱠᱤᱱ? ᱛᱟᱨ ᱯᱩᱨᱟᱹ ᱜᱳᱞᱰᱮᱱ ᱠᱟᱞᱟᱨ ᱠᱤᱱ ᱧᱮᱞᱚᱜ ᱠᱟᱱᱟ᱾ ᱱᱩᱭ ᱢᱤᱫᱴᱟᱝ ᱵᱤᱨᱚᱭ ᱥᱟᱵ ᱟᱠᱟᱫ᱾ ᱮᱭ, ᱱᱩᱠᱤᱱ ᱜᱮ ᱠᱟᱹᱴᱤᱡ ᱢᱟᱨᱟᱝ ᱧᱚᱜ ᱠᱤᱱ ᱞᱮ ᱥᱟᱵ ᱟᱠᱟᱫ ᱠᱤᱱᱟ ᱱᱩᱠᱤᱱ᱾ ᱚᱠᱚᱭ ᱥᱟᱵ ᱟᱠᱟᱫᱮᱭᱟ ᱱᱩᱭ ᱢᱟᱨᱟᱝ ᱧᱚᱜ ᱫᱚ? ᱟᱨᱚ ᱠᱚᱲᱟ ᱢᱮᱱᱟᱜ ᱠᱚᱜᱮᱭᱟ᱾ ᱛᱚ ᱵᱚᱭᱦᱟ ᱠᱚ, ᱟᱨ ᱢᱤᱫᱴᱟᱝ ᱦᱟᱹᱠᱩ ᱱᱟᱜ ᱢᱟᱨᱟᱝ ᱧᱚᱜ ᱜᱮ ᱯᱟᱲᱟᱣ ᱟᱠᱟᱱ ᱛᱟᱵᱚᱱᱟ, ᱫᱮᱠᱷᱟᱣ ᱟᱯᱮ ᱠᱟᱱ ᱛᱟᱵᱚᱱᱟ᱾ ᱚᱠᱟ ᱠᱮᱫᱮ? ᱢᱮᱱᱟᱭ ᱜᱮᱭᱟ? ᱢᱮᱱᱟᱭ ᱜᱮᱭᱟ, ᱩᱱᱤ ᱫᱚ ᱠᱷᱮᱡᱽᱨᱟᱜ ᱟᱭ, ᱱᱤᱛᱚᱜ ᱫᱚ ᱚᱱᱠᱟ ᱫᱚ ᱵᱟᱢ ᱥᱟᱵ ᱫᱟᱲᱮᱭᱟᱜᱼᱟ᱾ ᱢᱟ ᱫᱮᱠᱷᱟᱣ ᱧᱚᱜ ᱟᱹᱞᱤᱧ᱾ ᱥᱟᱵ ᱞᱟᱹᱜᱤᱫ ᱦᱚᱸ ᱠᱚᱥᱴᱚ ᱠᱟᱱ ᱜᱮᱭᱟ᱾ ᱟᱨᱮ, ᱪᱟᱜ ᱥᱮᱸᱫᱽᱨᱟ ᱟᱹᱞᱤᱧ ᱛᱟᱦᱮᱸᱭᱮᱱᱟ᱾ ᱟᱪᱪᱷᱟ, ᱫᱮᱠᱷᱟᱣ ᱧᱚᱜ ᱢᱮ᱾ ᱱᱩᱭ ᱦᱚᱸ ᱯᱩᱨᱟᱹ ᱜᱳᱞᱰᱮᱱ ᱠᱟᱞᱟᱨ ᱜᱮ᱾ ᱦᱟᱹᱠᱩ ᱥᱟᱵ ᱫᱚ ᱱᱚᱜᱼᱚ ᱱᱚᱝᱠᱟ ᱞᱟᱸᱜᱟ ᱞᱮᱱᱟᱢ ᱥᱟᱵ ᱫᱟᱲᱮᱭᱟᱜᱼᱟ᱾ ᱦᱚᱯᱚᱱ ᱠᱚᱣᱟᱭ ᱥᱮ ᱵᱟᱝᱟ? ᱡᱟᱞᱟᱢ ᱰᱟᱠᱟ᱾ ᱱᱚᱣᱟ ᱠᱮᱫᱮᱭᱟᱢ ᱛᱚ? ᱛᱚ ᱵᱚᱭᱦᱟ ᱠᱚ, ᱱᱚᱰᱮ ᱱᱟᱦᱟᱜ ᱟᱨ ᱫᱩᱥᱨᱟᱹ ᱴᱚᱯᱟᱨ ᱠᱚ ᱵᱟᱹᱭᱥᱟᱹᱣᱮᱫᱼᱟ ᱠᱚᱲᱟ ᱠᱚ ᱛᱟᱠᱚ᱾ ᱴᱚᱯᱟᱨ ᱱᱟᱦᱟᱜ ᱠᱚ ᱜᱚᱦᱚᱲ ᱟᱹᱜᱩ ᱜᱚᱫ ᱠᱮᱜᱼᱟ ᱠᱚ᱾ ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟᱨᱚ, ᱵᱟᱹᱭᱥᱟᱹᱣ ᱯᱮ᱾ ᱴᱚᱯᱟᱨ ᱱᱟᱦᱟᱜ ᱱᱚᱰᱮ ᱫᱩᱥᱨᱟᱹ ᱠᱚ ᱵᱟᱹᱭᱥᱟᱹᱣᱮᱫᱼᱟ᱾ ᱮᱱᱟᱝ ᱢᱟ ᱦᱟᱱᱛᱮ ᱨᱮᱠᱚ ᱵᱟᱹᱭᱥᱟᱹᱣ ᱞᱮᱫᱼᱟ, ᱚᱸᱰᱮ ᱦᱩᱰᱤᱧ ᱨᱮᱠᱚ ᱯᱟᱲᱟᱣ ᱞᱮᱫ ᱠᱚᱣᱟ᱾ ᱟᱨ ᱫᱮᱠᱷᱤᱣᱟ ᱱᱚᱰᱮ᱾ ᱟᱨ ᱠᱟᱹᱴᱤᱡ ᱱᱚᱛᱮ ᱥᱮᱴᱮᱨ ᱯᱮ, ᱱᱚᱛᱮ, ᱱᱚᱛᱮ, ᱱᱚᱛᱮ᱾ ᱢᱟᱨᱚ, ᱢᱟ, ᱚᱸᱰᱮ ᱜᱚᱦᱚᱲ ᱢᱮ᱾ ᱜᱚᱦᱚᱲ ᱢᱮ᱾ ᱚᱨ ᱢᱮ, ᱚᱨ ᱢᱮ, ᱚᱨ ᱢᱮ, ᱚᱨ ᱢᱮ᱾ ᱱᱚᱜᱼᱚ ᱱᱚᱣᱟ ᱠᱚᱨᱮ ᱠᱚ ᱥᱮᱴᱮᱨ ᱠᱚᱜᱼᱟ᱾ ᱵᱟᱥ, ᱢᱟ ᱵᱟᱹᱭᱥᱟᱹᱣ ᱢᱮ᱾ ᱵᱟᱹᱭᱥᱟᱹᱣ ᱢᱮ᱾ ᱚᱱᱟ ᱠᱟᱱᱛᱷᱤ ᱵᱷᱤᱛᱨᱤ ᱨᱮᱱ ᱥᱩ ᱩᱰᱩᱠ ᱠᱚᱢ ᱟᱨ ᱵᱟᱹᱭᱥᱟᱹᱣ ᱢᱮ᱾ ᱵᱟᱹᱭᱥᱟᱹᱣ ᱢᱮ ᱱᱟᱦᱟᱜ᱾ ᱦᱟᱹᱱᱤ, ᱦᱟᱹᱱᱤ, ᱦᱟᱹᱱᱤ ᱵᱚᱞᱚᱭᱮᱱᱟ᱾ ᱚᱱᱟ ᱵᱟᱹᱭᱥᱟᱹᱣ ᱢᱮ᱾ ᱚᱱᱟ ᱥᱩ ᱩᱰᱩᱠ ᱠᱚᱢ, ᱥᱩ ᱩᱰᱩᱠ ᱠᱚᱢ᱾ ᱥᱩ ᱩᱰᱩᱠ ᱱᱚᱰᱮ ᱱᱟᱦᱟᱜ ᱠᱚ ᱯᱟᱲᱟᱜ ᱟᱠᱚ ᱦᱟᱹᱠᱩ ᱫᱚ᱾ ᱟᱨ ᱢᱟᱨᱟᱝ ᱦᱟᱹᱠᱩ ᱫᱚ ᱦᱟᱱᱟ ᱦᱟᱸᱰᱮ ᱠᱚ ᱯᱟᱲᱟᱜ ᱠᱟᱱᱟ᱾ ᱵᱟᱥ᱾ ᱚᱱᱮ ᱚᱸᱰᱮ᱾ ᱢᱮᱱᱟᱭᱟ, ᱢᱮᱱᱟᱭᱟ᱾ ᱟᱨᱚ, ᱟᱨᱚ, ᱚᱛᱟᱭ ᱵᱤᱱ, ᱚᱛᱟᱭ ᱵᱤᱱ᱾ ᱫᱷᱟᱨᱮ ᱫᱷᱟᱨᱮ ᱟᱞᱚᱢ ᱚᱛᱟᱭᱟ, ᱚᱛᱟᱭᱟ ᱮᱱᱠᱷᱟᱱ ᱛᱟᱞᱟᱨᱮ ᱚᱛᱟᱭ᱾ ᱟᱫᱚ ᱚᱠᱟᱨᱮ ᱚᱛᱟ ᱧᱟᱢᱮ, ᱚᱸᱰᱮ ᱚᱛᱟᱭᱟ ᱥᱮ ᱟᱫᱚ᱾ ᱚᱱᱠᱟ ᱢᱟᱢ ᱚᱛᱟ ᱠᱚ ᱪᱮᱫ ᱜᱚᱫ ᱠᱟᱭᱟ, ᱩᱱᱤ ᱵᱟᱭ ᱥᱟᱵ ᱫᱟᱲᱮᱭᱟᱭᱟ᱾ ᱚᱠᱟᱱᱮ? ᱚᱛᱟ ᱠᱟᱫᱟᱭ ᱥᱮ? ᱢᱤᱫᱴᱮᱱ ᱯᱟᱲᱟᱣ ᱟᱠᱟᱱᱟ᱾ ᱡᱟᱞᱟᱢ ᱨᱮ ᱢᱤᱫᱴᱮᱱ ᱯᱟᱲᱟᱣ ᱟᱠᱟᱱᱟ᱾ ᱪᱮᱞᱮ? ᱵᱚᱭᱦᱟ ᱠᱚ, ᱟᱨ ᱢᱤᱫᱴᱷᱮᱱ ᱟᱨᱦᱚᱸ ᱱᱟᱦᱟᱜ ᱠᱚ ᱵᱟᱹᱭᱥᱟᱹᱣ ᱠᱟᱜᱼᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱦᱚᱸ, ᱱᱩᱭ ᱱᱚᱰᱮ ᱢᱤᱫᱴᱮᱱ ᱯᱟᱲᱟᱣ ᱟᱠᱟᱱᱟ ᱢᱟᱨᱟᱝᱤᱡ ᱱᱩᱭ᱾ ᱦᱚᱸ, ᱪᱤᱞᱤ ᱦᱟᱹᱠᱩ ᱠᱟᱱᱟ ᱱᱩᱭ ᱫᱚ? ᱟᱹᱰᱤ ᱵᱟᱜᱚᱡ ᱦᱟᱹᱠᱩ ᱠᱟᱱᱟ᱾ ᱮ ᱵᱟᱧᱪᱟ᱾ ᱧᱩᱨ ᱜᱟᱸᱡᱟᱲᱚᱜ ᱤᱧ ᱦᱟᱸᱜ᱾ ᱦᱟᱹᱠᱩ ᱫᱚ ᱱᱩᱭ ᱢᱟ, ᱦᱮᱸ? ᱱᱩᱭ ᱧᱮᱞᱮ ᱢᱮᱥᱮ᱾ ᱦᱮᱸ, ᱱᱩᱭ ᱧᱮᱞ ᱫᱟᱲᱮᱭᱟᱭ ᱠᱟᱱ ᱛᱟᱵᱚᱱᱟ ᱯᱮ᱾ ᱱᱩᱭ ᱫᱚ ᱵᱟᱴᱟ᱾ ᱵᱟᱴᱟ, ᱦᱮᱸ? ᱩᱱᱠᱩ ᱱᱚᱛᱮ ᱠᱚ ᱤᱫᱤ ᱟᱠᱟᱫ ᱴᱚᱯᱟ᱾ ᱦᱟᱯᱮ, ᱤᱧ ᱛᱟᱭᱚᱢ ᱛᱟᱭᱚᱢ ᱛᱤᱧ ᱪᱟᱞᱟᱜ ᱠᱟᱱᱟ, ᱫᱮᱠᱷᱟᱣ ᱟᱯᱮ ᱠᱟᱱ ᱛᱟᱵᱚᱱᱟ ᱛᱤᱱᱟᱹᱜ ᱠᱚ ᱯᱟᱲᱟᱜ ᱠᱟᱱᱟ ᱥᱮ ᱵᱟᱝ᱾ ᱦᱚᱸ, ᱩᱱᱤ ᱚᱸᱰᱮ, ᱩᱱᱤ ᱜᱷᱩᱴᱩ ᱨᱮ᱾ ᱦᱚᱸ, ᱠᱷᱩᱵ ᱯᱟᱣᱟᱨ ᱦᱟᱹᱠᱩ᱾ ᱚᱠᱟ? ᱦᱟᱹᱱᱤ ᱵᱤᱥᱱᱩ ᱵᱟᱨᱭᱟ ᱥᱟᱵ ᱟᱠᱟᱫ ᱠᱤᱱᱟ᱾ ᱱᱚᱰᱮ ᱩᱰᱤ ᱥᱮᱬᱟ ᱥᱮᱬᱟ ᱦᱟᱹᱠᱩ ᱠᱚ ᱯᱟᱲᱟᱣ ᱞᱮᱱᱟ, ᱚᱠᱟᱭᱮᱱᱟ? ᱢᱟ ᱚᱸᱰᱮ, ᱦᱟᱹᱱᱤ ᱵᱟᱯᱟᱭ ᱥᱟᱵᱮ ᱯᱮ᱾ ᱵᱟᱯᱟᱭ ᱜᱮ ᱥᱟᱵᱮ ᱛᱟᱭ ᱯᱮ ᱥᱮ᱾ 10 ᱠᱤᱞᱳ ᱜᱟᱱ ᱦᱟᱹᱠᱩ ᱱᱚᱰᱮ ᱠᱚ ᱛᱟᱦᱮᱸ ᱠᱟᱱᱟ, ᱦᱟᱹᱱᱤ᱾ ᱪᱟᱵᱟᱭᱮᱱᱟ ᱵᱟᱝ? ᱵᱟᱯᱟᱭ ᱜᱮ ᱥᱟᱵᱮ ᱯᱮ᱾ ᱚᱸᱰᱮ ᱫᱚᱦᱚᱭ ᱢᱮ᱾ ᱦᱮᱸ? ᱦᱮᱸ, ᱦᱟᱹᱱᱤ ᱢᱤᱫᱴᱮᱱ ᱜᱳᱵᱤᱱᱫᱟ, ᱚᱠᱟ ᱠᱷᱚᱱᱮᱢ ᱪᱟᱯᱟᱫ ᱠᱚᱣᱟ ᱚᱱᱠᱟ ᱛᱮ? ᱦᱮᱭ, ᱦᱮᱭ, ᱦᱮᱭ᱾ ᱢᱟ, ᱟᱫᱚ ᱥᱩᱭ ᱢᱮ ᱥᱮ ᱚᱱᱛᱮ ᱠᱷᱚᱱ᱾ 10 ᱠᱤᱞᱳ ᱜᱟᱱ ᱦᱟᱹᱠᱩ ᱱᱚᱰᱮ ᱠᱚ ᱯᱟᱲᱟᱣ ᱞᱮᱱᱟ᱾ ᱛᱟᱞᱟ ᱨᱮᱫᱚ ᱚᱠᱟ ᱞᱮᱠᱟ ᱤᱭᱟᱹ? ᱟᱨᱚ ᱢᱮᱱᱟᱜ ᱠᱚᱜᱮᱭᱟ ᱵᱟᱝ ᱦᱟᱸᱜ? ᱟᱨᱚ ᱢᱮᱱᱟᱜ ᱠᱚᱜᱮᱭᱟ? ᱦᱟᱹᱱᱤ, ᱱᱤᱭᱟ, ᱱᱤᱭᱟ᱾ ᱢᱟᱱᱟ, ᱢᱟᱱᱟ, ᱢᱮᱱᱟᱜ ᱠᱚᱜᱮᱭᱟ ᱟᱨᱚ᱾ ᱫᱷᱤᱨᱤ ᱢᱮᱱᱟᱜᱼᱟ ᱥᱮ ᱩᱭᱦᱟᱹᱨ ᱠᱮᱜᱼᱟ᱾ ᱛᱚ ᱵᱚᱭᱦᱟ ᱠᱚ, ᱦᱟᱹᱠᱩ ᱥᱟᱵ ᱦᱩᱭ ᱪᱟᱵᱟ ᱟᱠᱟᱱᱟ ᱟᱨ ᱦᱟᱹᱠᱩ ᱵᱚ ᱥᱟᱵ ᱠᱮᱫ ᱠᱚᱣᱟ ᱱᱤᱠᱩ ᱱᱤᱱᱟᱹᱝ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱱᱚᱣᱟ ᱰᱤᱯᱪᱤ ᱨᱮ ᱯᱩᱨᱟᱹ ᱠᱚ, ᱵᱟᱠᱚ ᱯᱷᱩᱞ ᱟᱠᱟᱫᱟ ᱯᱷᱩᱞ ᱫᱚ᱾ ᱚᱱᱢᱟᱱ ᱟᱞᱮ ᱞᱮ ᱢᱮᱱᱟ 40-50 ᱠᱤᱞᱳ ᱜᱟᱱ ᱠᱚ ᱦᱩᱭᱩᱜᱼᱟ᱾ ᱫᱮᱠᱷᱤ ᱵᱟᱭ ᱪᱟᱞᱟᱣ ᱠᱟᱛᱮ ᱳᱡᱚᱱ ᱚᱠᱟ ᱱᱟᱦᱟᱜ ᱛᱤᱱᱟᱹᱜ ᱦᱩᱭᱩᱜ ᱠᱟᱱᱟ ᱠᱚ᱾ ᱟᱨ ᱠᱚᱲᱟ ᱠᱚ ᱱᱚᱱᱛᱮ ᱨᱮ ᱛᱟᱵᱚ ᱡᱟᱦᱟᱸ ᱢᱟᱫ ᱱᱟᱦᱟᱜ ᱵᱚ ᱨᱟᱠᱟᱵ ᱞᱮᱜᱼᱟ ᱵᱚ, ᱚᱱᱟ ᱱᱟᱦᱟᱜ ᱱᱚᱛᱮ ᱫᱚᱠᱚ ᱟᱬᱜᱚ ᱦᱚᱴᱚ ᱠᱟᱜ ᱠᱟᱱᱟ ᱠᱚ᱾ ᱟᱨ ᱱᱚᱱᱛᱮ ᱨᱮᱦᱚᱸ ᱠᱚᱲᱟ ᱠᱚ ᱡᱟᱞᱟᱢ ᱠᱚ ᱠᱚ ᱤᱭᱟᱹ ᱵᱟᱲᱟᱭᱮᱜᱼᱟ, ᱥᱟᱞᱟ ᱵᱟᱲᱟᱭᱮᱜᱼᱟ ᱠᱚ, ᱡᱟᱦᱟᱸ ᱡᱚᱵᱽᱨᱟ ᱠᱚ ᱞᱟᱴᱷᱟ ᱞᱮᱱᱟ ᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱠᱟ ᱠᱚᱲᱟ ᱠᱚ ᱠᱟᱹᱢᱤ ᱵᱟᱲᱟᱭᱮᱫ ᱜᱮᱭᱟ ᱠᱚ᱾ ᱟᱨ ᱤᱱᱟᱹ ᱯᱚᱨᱮ ᱱᱟᱦᱟᱜ ᱵᱚ ᱪᱟᱞᱟᱜᱼᱟ ᱚᱲᱟᱜ, ᱚᱲᱟᱜ ᱨᱮᱵᱚ ᱳᱡᱚᱱ ᱠᱚᱣᱟ ᱱᱟᱦᱟᱜ, ᱛᱟᱨᱯᱚᱨᱮ ᱵᱚ ᱦᱟᱹᱴᱤᱧ ᱠᱚᱣᱟ᱾ ᱦᱟᱹᱠᱩ ᱯᱩᱨᱟᱹ ᱠᱩᱡᱩ ᱠᱩᱡᱩ ᱠᱤᱱ ᱛᱩᱞ ᱤᱫᱤᱭᱮᱫ ᱠᱚᱣᱟ ᱵᱟᱨᱭᱟ ᱠᱚᱲᱟ, ᱧᱮᱞ ᱫᱟᱲᱮᱭᱟᱠᱤᱱ ᱛᱟᱵᱚᱱᱟ ᱯᱮ᱾ ᱟᱨ ᱦᱟᱱᱛᱮ ᱨᱮ ᱱᱟᱦᱟᱜ ᱴᱚᱞᱤ ᱢᱮᱱᱟᱜᱼᱟ, ᱴᱚᱞᱤ ᱨᱮᱠᱤᱱ ᱞᱟᱫᱮ ᱠᱚᱣᱟ, ᱤᱱᱟᱹ ᱯᱚᱨᱮ ᱱᱟᱦᱟᱜ ᱞᱮ ᱤᱫᱤ ᱠᱚᱣᱟ᱾ ᱠᱩᱡᱩ ᱠᱩᱡᱩ ᱠᱟᱱᱟ ᱵᱩᱡᱷᱟᱹᱣ᱾ ᱭᱟ, ᱢᱤᱫ ᱦᱚᱲ ᱛᱮ ᱛᱩᱞ ᱠᱚᱵᱤᱱ, ᱢᱤᱫ ᱦᱚᱲ ᱫᱤᱯᱤᱞ ᱵᱤᱱ᱾ ᱮᱭ, ᱱᱚᱛᱮ ᱧᱚᱜ ᱠᱚᱵᱤᱱ ᱟᱨ ᱠᱟᱹᱴᱤᱡ᱾ ᱛᱚ ᱵᱚᱭᱦᱟ ᱠᱚ, ᱱᱤᱛᱚᱜ ᱫᱚ ᱱᱟᱦᱟᱜ ᱦᱟᱹᱠᱩ ᱠᱚ ᱟᱹᱜᱩ ᱟᱠᱟᱫ ᱠᱚ ᱛᱟᱵᱚᱱᱟ, ᱚᱲᱟᱜ ᱠᱚ ᱟᱹᱜᱩ ᱠᱮᱫ ᱠᱚᱣᱟ᱾ ᱟᱨ ᱴᱳᱴᱟᱞ ᱠᱚ ᱳᱡᱚᱱ ᱞᱮᱱᱟ, ᱛᱤᱱᱟᱹᱜ ᱠᱚ ᱦᱩᱭ ᱞᱮᱱᱟ? 34 ᱠᱤᱞᱳ 360 ᱜᱨᱟᱢ ᱴᱳᱴᱟᱞ᱾ ᱤᱱᱟᱹᱜ ᱦᱟᱹᱠᱩ ᱠᱚ ᱥᱟᱵ ᱟᱠᱟᱱᱟ᱾ ᱟᱨ ᱱᱩᱠᱩ ᱱᱟᱜ ᱠᱚ ᱵᱷᱟᱜᱚᱜ ᱟᱠᱚ 26ᱴᱤ ᱡᱟᱭᱜᱟ ᱨᱮ᱾ ᱩᱱᱠᱩ ᱢᱤᱫᱴᱟᱝ ᱠᱮᱴᱮᱜᱚᱨᱤ ᱦᱟᱹᱠᱩ, ᱱᱩᱠᱩ ᱢᱤᱫᱴᱟᱝ ᱠᱮᱴᱮᱜᱚᱨᱤ ᱦᱟᱹᱠᱩ, ᱱᱩᱠᱩ ᱢᱤᱫᱴᱟᱝ᱾ ᱟᱨ ᱱᱚᱰᱮ ᱠᱚᱲᱟ ᱠᱚ ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱵᱚᱱᱟ ᱦᱟᱹᱠᱩ ᱵᱷᱟᱜᱽ ᱨᱮ᱾ ᱟᱨ ᱧᱮᱧᱮᱞ ᱦᱚᱲ ᱠᱚᱦᱚᱸ ᱠᱚ ᱦᱮᱡ ᱵᱟᱲᱟ ᱟᱠᱟᱱ ᱜᱮᱭᱟ᱾ ᱧᱮᱞ ᱫᱟᱲᱮᱭᱟᱜ ᱠᱟᱱ ᱛᱟᱵᱚᱱᱟ, ᱦᱟᱹᱠᱩ ᱦᱟᱹᱴᱤᱧ ᱟᱹᱰᱤ ᱡᱳᱨᱥᱳᱨ ᱪᱟᱹᱞᱩ ᱟᱠᱟᱱᱟ᱾ ᱟᱨ ᱱᱚᱣᱟ ᱯᱩᱠᱷᱨᱤ ᱨᱮᱱ ᱢᱮᱢᱵᱚᱨ ᱫᱚ ᱱᱟᱦᱟᱜ 26 ᱡᱚᱱᱟ ᱠᱚ, ᱚᱱᱟᱛᱮ 26ᱴᱤ ᱠᱚ ᱵᱷᱟᱜᱽ ᱟᱠᱟᱫᱼᱟ᱾ ᱟᱨ ᱱᱤᱛᱚᱜ ᱱᱟᱦᱟᱜ ᱯᱩᱨᱟᱹ ᱢᱮᱥᱤᱱ ᱛᱮᱠᱚ ᱣᱮᱴ ᱮᱫᱼᱟ ᱠᱚ, ᱯᱩᱨᱟᱹ ᱥᱚᱢᱟᱱ ᱥᱚᱢᱟᱱ᱾